ᱯᱩᱭᱞᱩ ᱨᱮ ᱥᱟᱱᱟᱢ ᱠᱚ ᱡᱚᱦᱟᱨ᱾ ᱱᱚᱣᱟ ᱫᱚ ᱟᱹᱰᱤ ᱫᱩᱠ ᱵᱷᱤᱰᱤᱭᱳ ᱠᱟᱱᱟ, ᱢᱮᱱᱫᱚ ᱢᱤᱫᱴᱟᱝ ᱟᱠᱴᱚᱨ ᱤᱫᱤ ᱠᱟᱛᱮᱫ ᱦᱟᱸᱜ ᱱᱚᱣᱟ ᱠᱟᱛᱷᱟ ᱫᱚᱧ ᱞᱟᱹᱭ ᱞᱟᱹᱜᱤᱫᱼᱟ᱾ ᱩᱲᱤᱥᱥᱟ ᱨᱤᱱᱤᱡ ᱢᱤᱫᱴᱟᱝ ᱧᱩᱛᱩᱢᱟᱱ ᱟᱠᱴᱚᱨ ᱨᱤᱥᱮᱱᱴᱞᱤ ᱢᱮᱱᱫᱚ ᱦᱟᱸᱜ ᱵᱚᱸᱜᱟ ᱛᱟᱞᱟᱭᱮᱱᱟᱭ᱾ ᱟᱹᱰᱤ ᱫᱩᱠ ᱨᱮᱱᱟᱜ ᱠᱟᱛᱷᱟ᱾ ᱟᱫᱚ ᱦᱟᱸᱜ ᱟᱠᱚᱣᱟᱜ ᱵᱷᱟᱸᱰᱟᱱ ᱩᱢ ᱠᱚᱦᱚᱸ ᱪᱟᱵᱟᱭᱮᱱᱟ᱾ ᱢᱟᱱᱮ ᱪᱷᱟᱹᱛᱤᱠᱟᱜ ᱢᱟᱵᱚᱱ ᱵᱟᱰᱟᱭ ᱜᱮᱭᱟ, 10 ᱫᱤᱱ 11 ᱫᱤᱱ ᱨᱮ ᱵᱷᱟᱸᱰᱟᱱ ᱩᱢ ᱠᱚᱠᱚ ᱪᱟᱵᱟᱭᱟ᱾ ᱛᱚ ᱤᱱᱟᱹᱜ ᱫᱤᱱ ᱜᱮ ᱦᱩᱭ ᱟᱠᱟᱱᱟ ᱡᱮᱦᱳ᱾ ᱟᱫᱚ ᱜᱩᱡᱩᱜ ᱦᱤᱞᱳᱜ ᱢᱟ ᱵᱷᱤᱰᱤᱭᱳ ᱠᱚ ᱵᱟᱹᱧ ᱵᱮᱱᱟᱣ ᱞᱮᱜᱼᱟ᱾ ᱟᱫᱚ ᱠᱤᱪᱷᱩ ᱜᱟᱱ ᱯᱷᱮᱱᱥ ᱠᱚ ᱚᱱᱠᱟ ᱠᱚ ᱠᱚᱢᱮᱱᱴ ᱵᱟᱲᱟ ᱞᱮᱫ ᱛᱟᱵᱚᱱᱟ ᱩᱱᱤ ᱪᱮᱛᱟᱱ ᱨᱮ ᱵᱷᱤᱰᱤᱭᱳ ᱵᱮᱱᱟᱣ, ᱚᱱᱟ ᱠᱷᱟᱹᱛᱤᱨ ᱦᱟᱸᱜ ᱩᱱᱤ ᱪᱮᱛᱟᱱ ᱨᱮ ᱵᱷᱤᱰᱤᱭᱳᱧ ᱵᱮᱱᱟᱣᱮᱫᱼᱟ᱾ ᱮᱠᱪᱩᱭᱮᱞᱤ ᱦᱟᱸᱜ ᱩᱲᱤᱭᱟ ᱟᱠᱴᱚᱨ ᱠᱟᱱᱟᱭ, ᱟᱹᱰᱤ ᱧᱩᱛᱩᱢᱟᱱ, ᱟᱹᱰᱤ ᱯᱷᱮᱢᱚᱥ ᱟᱠᱴᱚᱨ᱾ ᱢᱮᱱᱫᱚ ᱞᱟᱹᱭ ᱜᱟᱱᱚᱜᱚᱜᱼᱟ, ᱩᱱᱤ ᱫᱚ ᱯᱩᱨᱟᱹ ᱩᱲᱤᱥᱥᱟ ᱡᱟᱠᱟᱛ ᱨᱤᱱ ᱦᱚᱲ ᱫᱚ ᱢᱟᱱᱮ ᱟᱡᱟᱜ ᱮᱠᱴᱤᱝ ᱛᱮᱜᱮ ᱢᱟᱱᱮ ᱠᱤᱨᱤᱧ ᱪᱟᱵᱟ ᱞᱮᱫ ᱠᱚᱣᱟᱭ᱾ ᱩᱱᱤ ᱫᱚ ᱦᱟᱸᱜ ᱩᱲᱤᱥᱥᱟ ᱨᱤᱱᱤᱡ ᱟᱠᱴᱚᱨ ᱦᱤᱥᱟᱹᱵ ᱛᱮ, ᱩᱲᱤᱭᱟ ᱯᱷᱤᱞᱢ ᱤᱱᱰᱟᱥᱴᱨᱤ ᱨᱤᱱᱤᱡ ᱟᱠᱴᱚᱨ ᱦᱤᱥᱟᱹᱵ ᱛᱮ ᱪᱟᱞᱟᱜ ᱠᱟᱱᱟᱭ, ᱢᱮᱱᱠᱷᱟᱱ ᱥᱟᱹᱨᱤ ᱨᱮᱫᱚ ᱦᱟᱸᱜ ᱩᱱᱤ ᱫᱚ ᱟᱞᱮ ᱵᱷᱚᱸᱡᱽ ᱫᱤᱥᱚᱢ ᱨᱤᱱᱤᱡ ᱠᱟᱱᱟᱭ᱾ ᱢᱟᱱᱮ ᱟᱞᱮ ᱵᱷᱚᱸᱡᱽ ᱫᱤᱥᱚᱢ, ᱟᱞᱮᱭᱟᱜ ᱰᱤᱥᱴ ᱡᱟᱦᱟᱸ ᱵᱷᱚᱸᱡᱽ ᱫᱤᱥᱚᱢ, ᱵᱟᱹᱨᱯᱟᱫᱟ ᱵᱟᱡᱟᱨ ᱢᱮᱱᱟᱜ ᱛᱟᱵᱚᱱ ᱫᱚ, ᱚᱱᱟ ᱵᱟᱹᱨᱯᱟᱫᱟ ᱮᱨᱤᱭᱟ ᱨᱤᱱᱤᱡ, ᱚᱸᱰᱮ ᱜᱮ ᱦᱟᱸᱜ ᱡᱟᱱᱟᱢ ᱞᱮᱱᱟᱭ, ᱵᱟᱹᱨᱯᱟᱫᱟ ᱨᱮᱜᱮ᱾ ᱟᱨ ᱜᱤᱫᱽᱨᱟᱹ ᱨᱮᱫᱚ ᱦᱟᱸᱜ ᱚᱱᱠᱟ ᱫᱚ ᱟᱠᱴᱚᱨ ᱞᱟᱭᱤᱱ ᱨᱮᱫᱚ ᱪᱟᱞᱟᱜ ᱨᱮᱱᱟᱜ ᱠᱚᱫᱚ ᱢᱚᱱᱮ ᱫᱚ ᱵᱟᱝ ᱛᱟᱦᱮᱸ ᱠᱟᱱ ᱛᱟᱭᱟ᱾ ᱩᱱᱤ ᱦᱚᱸ ᱡᱚᱠᱷᱚᱱᱮ ᱚᱞᱚᱜ ᱠᱟᱱ ᱛᱟᱦᱮᱸᱜᱼᱟ, ᱟᱭᱳᱼᱵᱟᱵᱟ ᱟᱠᱚᱨᱮᱱ ᱚᱲᱟᱜ ᱦᱚᱲ ᱠᱚ ᱟᱡ ᱦᱚᱸ ᱪᱟᱹᱠᱨᱤ ᱵᱟᱠᱷᱨᱟ ᱜᱮ ᱦᱟᱸᱜ ᱠᱚ ᱴᱟᱨᱜᱮᱴ ᱠᱚ ᱫᱚᱦᱚ ᱞᱮᱜᱼᱟ, ᱱᱩᱭ ᱠᱚᱲᱟ ᱜᱤᱫᱽᱨᱟᱹ ᱛᱟᱵᱚᱱ ᱫᱚ ᱦᱟᱸᱜ ᱮ ᱪᱟᱹᱠᱨᱤᱭᱟᱭ᱾ ᱢᱮᱱᱠᱷᱟᱱ ᱧᱮᱞ ᱡᱚᱝ ᱦᱟᱸᱜ ᱵᱮᱥ ᱮ ᱛᱟᱦᱮᱸ ᱠᱟᱱᱟᱭ, ᱦᱮᱱᱰᱥᱚᱢ ᱧᱚᱜ ᱮ ᱛᱟᱦᱮᱸ ᱠᱟᱱᱟᱭ᱾ ᱟᱫᱚ ᱦᱟᱸᱜ ᱠᱤᱪᱷᱩ ᱜᱟᱱ ᱯᱷᱤᱞᱢ ᱯᱨᱚᱰᱭᱩᱥᱚᱨ ᱠᱚᱣᱟᱜ ᱢᱟ ᱚᱱᱠᱟᱱ ᱠᱚ ᱴᱷᱮᱡ ᱜᱮ ᱱᱚᱡᱚᱨ ᱪᱟᱞᱟᱜᱼᱟ, ᱡᱟᱦᱟᱸ ᱨᱮᱜᱮ ᱢᱤᱫᱴᱟᱝ ᱦᱤᱨᱳ ᱧᱚᱜ ᱠᱚᱲᱟ ᱠᱚ ᱧᱮᱞ ᱠᱮᱫᱮᱭᱟ, ᱩᱱᱤ ᱠᱚ ᱠᱩᱞᱤᱭᱮᱭᱟ, "ᱟᱪᱪᱷᱟ, ᱟᱢ ᱟᱞᱵᱚᱢ ᱠᱚᱢ ᱠᱚᱨᱟᱣᱟ ᱠᱤ ᱯᱷᱤᱞᱢ ᱠᱚᱢ ᱠᱚᱨᱟᱣᱟ? ᱟᱞᱮ ᱪᱟᱱᱥ ᱞᱮ ᱮᱢᱟᱢᱟ᱾" ᱛᱚ ᱚᱱᱠᱟ ᱜᱮ ᱦᱤᱨᱳᱭᱤᱱ ᱠᱚᱦᱚᱸ ᱚᱠᱚᱭ ᱠᱚ ᱜᱟᱹᱲᱤ ᱠᱟᱹᱴᱤᱡ ᱡᱩᱫᱤ ᱪᱚᱨᱚᱠ ᱧᱚᱜ ᱠᱚ ᱧᱮᱞᱚᱜᱼᱟ, ᱩᱱᱠᱩ ᱚᱯᱚᱨᱪᱩᱱᱤᱴᱤ ᱠᱚ ᱮᱢᱟ ᱠᱚᱣᱟ᱾ ᱟᱞᱮ ᱡᱟᱦᱟᱸ ᱞᱮᱠᱟ ᱱᱤᱛᱚᱜ ᱤᱭᱩᱴᱩᱵᱽ ᱠᱚᱨᱮ ᱤᱧᱤᱧ ᱠᱟᱹᱢᱤᱭᱮᱫᱼᱟ, ᱤᱧ ᱵᱟᱠᱷᱨᱟ ᱦᱤᱨᱳᱭᱤᱱ ᱠᱚ ᱫᱚᱨᱠᱟᱨ ᱡᱚᱠᱷᱚᱱ, ᱟᱫᱚ ᱤᱧ ᱫᱚ ᱪᱮᱫ ᱤᱧ ᱪᱤᱠᱟᱹᱭᱟ? ᱵᱟᱝᱟ, ᱡᱟᱦᱟᱸ ᱥᱮᱱ ᱤᱧ ᱪᱟᱞᱟᱜ ᱠᱟᱱᱟ, ᱟᱫᱚ ᱢᱮᱞᱟ ᱠᱚᱨᱮ, ᱵᱟᱠᱷᱟᱡ ᱵᱟᱡᱟᱨ ᱠᱚᱨᱮ, ᱵᱟᱠᱷᱟᱡ ᱫᱚ ᱦᱟᱸᱜ ᱫᱷᱩᱞᱟᱹᱴ ᱠᱚᱨᱮ ᱫᱚ ᱠᱩᱲᱤᱧ ᱧᱮᱞ ᱠᱚᱣᱟ, ᱚᱠᱚᱭ ᱠᱚ ᱠᱷᱩᱵ ᱪᱚᱨᱚᱠ ᱠᱚ ᱧᱮᱞᱚᱜᱼᱟ, ᱟᱨ ᱩᱱᱤ ᱠᱟᱹᱴᱤᱡ ᱚᱯᱚᱨᱪᱩᱱᱤᱴᱤᱧ ᱮᱢᱟᱭᱟ ᱡᱮ, "ᱟᱨ ᱱᱚᱣᱟ ᱞᱟᱭᱤᱱ ᱨᱮᱢ ᱦᱤᱡᱩᱜᱼᱟ ᱠᱤ, ᱱᱚᱰᱮᱢ ᱠᱟᱹᱢᱤᱭᱟ ᱠᱤ?" ᱱᱚᱜᱼᱚ ᱱᱚᱝᱠᱟ ᱠᱟᱛᱷᱟ᱾ ᱡᱟᱦᱟᱸ ᱟᱵᱚ ᱡᱟᱦᱟᱸ ᱛᱤᱱᱟᱹᱜ ᱜᱮ ᱯᱷᱤᱞᱢ ᱞᱟᱭᱤᱱ ᱦᱩᱭᱮᱱ, ᱡᱟᱛᱨᱟ ᱞᱟᱭᱤᱱ ᱦᱩᱭᱮᱱ, ᱠᱟᱹᱴᱤᱡ ᱚᱱᱠᱟᱱ ᱠᱚ ᱜᱮᱠᱚ ᱴᱟᱨᱜᱮᱴ ᱠᱚᱣᱟ᱾ ᱢᱟᱱᱮ ᱯᱟᱞᱮ ᱩᱱᱤ ᱱᱚᱣᱟ ᱞᱟᱭᱤᱱ ᱛᱮ ᱠᱮᱨᱤᱭᱟᱨ ᱥᱟᱱᱟᱭᱮᱭᱟ ᱠᱤ ᱟᱡ ᱴᱷᱮᱡ ᱴᱮᱞᱮᱱᱴ ᱢᱮᱱᱟᱜᱼᱟ ᱯᱟᱞᱮ ᱦᱟᱸᱜ᱾ ᱛᱚ ᱚᱱᱟ ᱠᱷᱟᱹᱛᱤᱨ ᱚᱯᱚᱨᱪᱩᱱᱤᱴᱤ ᱫᱚᱠᱚ ᱮᱢᱟ ᱠᱚ ᱜᱮᱭᱟ᱾ ᱟᱫᱚ ᱦᱤᱡᱩᱜ ᱟᱭ ᱵᱟᱭ ᱦᱤᱡᱩᱜ ᱟᱭ, ᱠᱚᱨᱟᱣᱟᱭ ᱵᱟᱭ ᱠᱚᱨᱟᱣᱟᱭ, ᱚᱱᱟ ᱫᱚ ᱟᱡ ᱪᱮᱛᱟᱱ ᱨᱮ ᱰᱤᱯᱮᱱᱰᱟᱭ᱾ ᱚᱱᱠᱟ ᱜᱮ ᱩᱱᱤ ᱟᱵᱚ ᱟᱠᱴᱚᱨ ᱦᱚᱸ ᱚᱯᱚᱨᱪᱩᱱᱤᱴᱤ ᱠᱚ ᱮᱢᱟ ᱫᱮᱭᱟ᱾ ᱤᱱᱟᱹ ᱛᱟᱭᱚᱢ ᱩᱱᱤ ᱦᱟᱸᱜ ᱥᱩᱴᱤᱝ ᱵᱟᱲᱟ ᱠᱮᱜᱼᱟᱭ, ᱚᱱᱟ ᱚᱞᱚᱜ ᱛᱩᱞᱩᱡ ᱜᱮ ᱦᱟᱸᱜ ᱥᱩᱴᱤᱝ ᱵᱟᱲᱟ ᱠᱮᱜᱼᱟᱭ ᱚᱱᱟ ᱪᱷᱩᱴᱤ ᱠᱚ ᱡᱚᱠᱷᱟ᱾ ᱢᱮᱱᱠᱷᱟᱱ ᱱᱚᱣᱟ ᱡᱤᱱᱤᱥ ᱱᱚᱝᱠᱟᱱᱟ, ᱡᱩᱫᱤ ᱟᱢᱮᱢ ᱵᱚᱞᱚ ᱟᱠᱟᱱᱟ ᱢᱤᱫ ᱫᱷᱟᱣ ᱥᱮ, ᱵᱚᱞᱚ ᱫᱚ ᱥᱚᱦᱚᱡᱽ ᱜᱮᱭᱟ, ᱢᱮᱱᱠᱷᱟᱱ ᱚᱰᱚᱠᱚᱜ ᱫᱚ ᱟᱹᱰᱤ ᱢᱩᱥᱠᱤᱞ ᱜᱮᱭᱟ᱾ ᱱᱚᱣᱟ ᱠᱷᱟᱹᱛᱤᱨ ᱢᱩᱥᱠᱤᱞᱟ, ᱡᱩᱫᱤ ᱚᱸᱰᱮᱢ ᱵᱚᱞᱚᱭᱮᱱᱟ, ᱚᱸᱰᱮ ᱟᱢ ᱚᱱᱟ ᱠᱟᱹᱢᱤᱴᱟ ᱡᱩᱫᱤᱢ ᱠᱩᱥᱤᱭᱟᱜᱼᱟ, ᱯᱩᱭᱥᱟᱹ ᱦᱚᱸᱢ ᱧᱟᱢ ᱠᱮᱜᱼᱟ ᱡᱩᱫᱤ, ᱛᱚᱵᱮ ᱫᱚ ᱟᱢᱮᱢ ᱵᱷᱟᱹᱵᱤᱭᱟ ᱱᱚᱣᱟ ᱞᱟᱭᱤᱱ ᱛᱮᱦᱚᱸ ᱠᱮᱨᱤᱭᱟᱨ ᱢᱮᱱᱟᱜ ᱠᱟᱜᱼᱟ, ᱱᱚᱣᱟ ᱞᱟᱭᱤᱱ ᱨᱤᱧ ᱪᱷᱩᱴᱟᱹᱣ ᱞᱮᱱ ᱜᱮ ᱦᱟᱯᱮ᱾ ᱛᱚ ᱚᱱᱮ ᱚᱱᱠᱟ ᱠᱟᱛᱷᱟ, ᱩᱱᱠᱤᱱ ᱟᱠᱴᱚᱨ ᱛᱤᱠᱤᱱ ᱦᱚᱸᱠᱤᱱ ᱪᱷᱩᱴᱟᱹᱣᱮᱱᱟ᱾ ᱱᱚᱝᱠᱟ ᱤᱱᱟᱹ ᱚᱠᱛᱚ ᱨᱮ ᱦᱤᱨᱳ ᱠᱚ ᱵᱟᱠᱚ ᱛᱟᱦᱮᱸ ᱠᱟᱱᱟ, ᱟᱹᱠᱤᱱ ᱡᱟᱦᱟᱸ ᱛᱤᱱ ᱚᱠᱛᱚ ᱠᱤᱱ ᱦᱤᱨᱳᱜ ᱠᱟᱱ ᱛᱟᱦᱮᱸᱫ᱾ ᱦᱤᱨᱳᱭᱮᱱᱟᱠᱤᱱ, ᱟᱡ ᱥᱟᱞᱟᱜ ᱡᱟᱦᱟᱸᱭ ᱦᱤᱨᱳᱭᱤᱱ ᱮᱱᱟᱭ, ᱩᱱᱤ ᱜᱮ ᱢᱩᱪᱟᱹᱫ ᱨᱮ ᱵᱟᱯᱞᱟᱭᱮᱱᱟᱭ᱾ ᱞᱟᱹᱭᱟᱠᱚ ᱩᱱᱤ ᱫᱚ ᱢᱩᱥᱞᱤᱢ ᱚᱲᱟᱜ ᱨᱤᱱᱤᱡ ᱠᱩᱲᱤ ᱛᱟᱦᱮᱸ ᱠᱟᱱᱟᱭ, ᱟᱨ ᱦᱤᱨᱳ ᱫᱚ ᱡᱟᱦᱟᱸᱭ ᱦᱟᱸᱜ, ᱩᱱᱤ ᱫᱚ ᱦᱟᱸᱜ ᱦᱤᱱᱫᱩ ᱯᱷᱮᱢᱤᱞᱤ ᱨᱤᱱᱤᱡ ᱠᱟᱱᱟᱭ᱾ ᱢᱟᱱᱮ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱩᱛᱛᱚᱢ ᱢᱟᱦᱟᱱᱛᱤ᱾ ᱛᱚ ᱩᱱᱠᱤᱱ ᱢᱤᱫᱴᱟᱝ ᱱᱟᱭᱟ ᱡᱮᱦᱮᱨ ᱧᱩᱛᱩᱢ ᱛᱮ ᱢᱤᱫᱴᱟᱝ ᱦᱤᱱᱫᱤ ᱯᱷᱤᱞᱢ ᱦᱚᱸᱠᱤᱱ ᱠᱚᱨᱟᱣ ᱠᱟᱜᱼᱟ, ᱚᱱᱟ ᱦᱚᱸᱧ ᱧᱮᱞ ᱠᱟᱜᱼᱟ᱾ ᱟᱨ ᱵᱟᱝᱞᱟ ᱠᱚᱫᱚ ᱟᱹᱰᱤ ᱜᱟᱱ ᱜᱮᱠᱤᱱ ᱠᱚᱨᱟᱣ ᱵᱟᱲᱟ ᱠᱟᱜᱼᱟ, ᱵᱟᱝᱞᱟ ᱯᱷᱤᱞᱢ ᱠᱚᱫᱚ᱾ ᱩᱛᱛᱚᱢ ᱢᱟᱦᱟᱱᱛᱤ ᱦᱤᱨᱳᱣᱟᱜ ᱢᱮᱱᱟᱜ ᱠᱟᱜᱼᱟ, ᱨᱚᱪᱚᱱᱟ ᱵᱟᱱᱟᱨᱡᱤ ᱛᱟᱠᱚ ᱥᱟᱞᱟᱜ ᱦᱚᱸᱭ ᱠᱚᱨᱟᱣ ᱵᱟᱲᱟ ᱠᱟᱜᱼᱟᱭ᱾ ᱟᱨ ᱩᱲᱤᱭᱟ ᱤᱱᱰᱟᱥᱴᱨᱤ ᱨᱮᱦᱚᱸ ᱨᱚᱪᱚᱱᱟ ᱵᱟᱱᱟᱨᱡᱤ ᱠᱚ, ᱟᱨ ᱵᱟᱝ ᱚᱯᱚᱨᱟᱡᱤᱛᱟ ᱠᱚ, ᱟᱨ ᱵᱟᱝ ᱢᱚᱦᱟᱥᱮᱛᱟ ᱠᱚ, ᱱᱩᱜᱼᱩ ᱱᱩᱠᱩ ᱠᱚ ᱥᱟᱞᱟᱜ ᱟᱹᱰᱤ ᱜᱟᱱ ᱦᱤᱨᱳ ᱦᱤᱨᱳᱭᱤᱱ ᱱᱚᱝᱠᱟ ᱠᱚ ᱠᱚᱨᱟᱣ ᱠᱟᱜᱼᱟ᱾ ᱟᱨ ᱩᱱᱤ ᱚᱯᱚᱨᱟᱡᱤᱛᱟ ᱡᱟᱦᱟᱸᱭ, ᱩᱱᱤ ᱫᱚ ᱢᱩᱥᱞᱤᱢ ᱚᱲᱟᱜ ᱨᱤᱱᱤᱡ ᱠᱩᱲᱤ, ᱩᱱᱤ ᱥᱟᱞᱟᱜ ᱜᱮ ᱱᱩᱭ ᱫᱚᱭ ᱵᱟᱯᱞᱟᱭᱮᱱᱟᱭ᱾ ᱵᱟᱯᱞᱟᱭᱮᱱ ᱛᱟᱭᱚᱢ ᱟᱹᱠᱤᱱᱟᱜ ᱫᱩᱞᱟᱹᱲ ᱥᱟᱹᱜᱟᱹᱭ ᱠᱷᱚᱱ ᱢᱤᱫᱴᱟᱝ ᱠᱚᱲᱟ ᱜᱤᱫᱽᱨᱟᱹᱭ ᱡᱟᱱᱟᱢᱮᱱ ᱛᱟᱹᱠᱤᱱᱟᱭ᱾ ᱩᱱᱤ ᱠᱚᱲᱟ ᱜᱤᱫᱽᱨᱟᱹ ᱦᱚᱸ ᱱᱤᱛᱟᱜ ᱡᱟᱢᱟᱱᱟ ᱨᱮ ᱩᱲᱤᱥᱥᱟ ᱨᱮ ᱢᱤᱫᱴᱟᱝ ᱦᱟᱞᱪᱟᱞᱮ ᱵᱮᱱᱟᱣ ᱠᱟᱜᱼᱟᱭ᱾ ᱩᱱᱤ ᱦᱚᱸ ᱢᱤᱫᱴᱟᱝ ᱦᱤᱨᱳ ᱟᱠᱟᱱᱟᱭ᱾ ᱩᱱᱤ ᱦᱚᱸ ᱮᱴᱟᱜ ᱞᱟᱭᱤᱱ ᱛᱮ ᱵᱟᱝᱠᱤᱱ ᱵᱷᱮᱡᱟ ᱞᱮᱫᱮᱭᱟ᱾ ᱟᱫᱚ ᱟᱹᱠᱤᱱᱟᱜ ᱢᱟᱭᱟᱢ ᱠᱟᱱᱟᱭ ᱦᱟᱸᱜ, ᱡᱷᱚᱛᱚ ᱫᱚ ᱵᱟᱝ ᱥᱚᱢᱟᱱᱟ, ᱢᱮᱱᱠᱷᱟᱱ ᱢᱤᱢᱤᱫᱴᱟᱝ ᱫᱚ ᱥᱚᱢᱟᱱᱚᱜ ᱜᱮᱭᱟ᱾ ᱩᱱᱤ ᱦᱚᱸ ᱪᱟᱦᱟᱣ ᱠᱮᱜᱼᱟᱭ, ᱵᱟᱝᱟ ᱤᱧ ᱦᱚᱸᱧ ᱦᱤᱨᱳᱜᱼᱟ᱾ ᱟᱹᱰᱤ ᱥᱮᱨᱮᱧ ᱦᱚᱸ ᱟᱹᱰᱤ ᱵᱷᱟᱹᱜᱤ ᱥᱮᱨᱮᱧᱟ ᱟᱹᱠᱤᱱᱤᱡ ᱦᱚᱯᱚᱱ ᱡᱟᱦᱟᱸᱭ ᱵᱟᱵᱩᱥᱟᱱ ᱢᱚᱦᱟᱱᱛᱤ ᱠᱚ ᱢᱮᱛᱟᱭᱟ᱾ ᱛᱚ ᱩᱱᱤ ᱥᱮᱨᱮᱧ ᱦᱚᱸ ᱟᱹᱰᱤ ᱵᱷᱟᱹᱜᱤ ᱥᱮᱨᱮᱧᱟᱭ, ᱮᱠᱴᱤᱝ ᱦᱚᱸ ᱟᱹᱰᱤ ᱵᱷᱟᱹᱜᱤ᱾ ᱱᱚᱜᱼᱚᱭ ᱨᱤᱥᱮᱱᱴᱞᱤ, ᱢᱟᱱᱮ ᱱᱚᱣᱟ ᱠᱚᱨᱳᱱᱟ ᱴᱟᱭᱤᱢ ᱨᱮ ᱡᱟᱦᱟᱸ ᱩᱲᱤᱭᱟ ᱯᱷᱤᱞᱢ ᱤᱱᱰᱟᱥᱴᱨᱤ ᱯᱩᱨᱟᱹ ᱵᱩᱰᱟᱹᱣ ᱪᱮᱛᱟᱱ ᱨᱮᱱᱟᱜ ᱚᱠᱚᱭ ᱦᱚᱸ ᱵᱟᱝ ᱠᱚ ᱧᱮᱞᱮᱫ ᱛᱟᱦᱮᱸᱜᱼᱟ, ᱠᱚᱨᱳᱱᱟ ᱴᱟᱭᱤᱢ ᱨᱮ ᱩᱱᱤ ᱢᱤᱫᱴᱟᱝ ᱯᱷᱤᱞᱢᱮ ᱠᱚᱨᱟᱣ ᱞᱮᱫᱼᱟᱭ, ᱫᱚᱢᱚᱱ ᱧᱩᱛᱩᱢᱟᱱ ᱯᱷᱤᱞᱢ᱾ ᱚᱱᱟ ᱫᱚ ᱨᱤᱭᱮᱞ ᱥᱴᱳᱨᱤ ᱪᱮᱛᱟᱱ ᱨᱮ, ᱢᱟᱞᱠᱟᱱᱜᱤᱨᱤ ᱰᱤᱥᱴ ᱢᱮᱱᱟᱜᱼᱟ ᱩᱲᱤᱥᱥᱟ ᱨᱮᱱᱟᱜ, ᱚᱸᱰᱮ ᱢᱤᱫᱴᱟᱝ ᱢᱮᱞᱮᱨᱤᱭᱟ ᱵᱮᱢᱟᱨ ᱛᱮ ᱚᱠᱟ ᱞᱮᱠᱟ ᱦᱚᱲ ᱚᱡᱷᱟ ᱴᱷᱮᱱ ᱠᱚ ᱪᱟᱞᱟᱜ ᱠᱟᱱ ᱛᱟᱦᱮᱸᱜᱼᱟ, ᱦᱟᱸᱰᱮ ᱱᱟᱰᱮ ᱦᱟᱱᱟ ᱢᱟᱱᱛᱟᱨ ᱠᱚᱛᱮ, ᱩᱱᱠᱩᱣᱟᱜ ᱢᱤᱫᱴᱟᱝ ᱚᱱᱫᱷᱚ ᱵᱤᱥᱣᱟᱥ ᱛᱟᱦᱮᱸ ᱠᱟᱱᱟ, ᱢᱟᱱᱛᱟᱨ ᱛᱮᱢ ᱵᱮᱥᱚᱜᱼᱟ ᱱᱚᱣᱟ ᱢᱮᱞᱮᱨᱤᱭᱟ ᱵᱮᱢᱟᱨ, ᱢᱮᱱᱠᱷᱟᱱ ᱢᱩᱪᱟᱹᱫ ᱨᱮ ᱟᱹᱰᱤᱜᱟᱱ ᱦᱚᱲ ᱠᱚ ᱜᱚᱡ ᱮᱱᱟ᱾ ᱱᱩᱭ ᱠᱚᱲᱟ ᱡᱟᱦᱟᱸᱭ ᱵᱟᱵᱩᱥᱟᱱ ᱢᱟᱦᱟᱱᱛᱤ, ᱩᱱᱤ ᱦᱟᱸᱜ ᱦᱤᱨᱳ ᱞᱮᱠᱟᱛᱮ ᱚᱱᱟ ᱯᱷᱤᱞᱢ ᱨᱮ ᱛᱟᱦᱮᱸ ᱠᱟᱱᱟᱭ᱾ ᱩᱱᱤ ᱪᱟᱞᱟᱣ ᱠᱟᱛᱮ ᱰᱚᱠᱴᱚᱨ ᱨᱩᱯ ᱛᱮ ᱚᱸᱰᱮ ᱪᱟᱞᱟᱣ ᱠᱟᱛᱮ ᱩᱱᱠᱩ ᱦᱚᱥᱯᱤᱴᱟᱞᱮ ᱟᱹᱜᱩ ᱠᱮᱫ ᱠᱚᱣᱟ᱾ ᱢᱤᱫᱴᱟᱝ ᱢᱟ ᱥᱤᱪᱩᱭᱮᱥᱚᱱ ᱱᱚᱝᱠᱟ ᱦᱩᱭᱱᱟ, ᱜᱟᱰᱟ ᱫᱟᱜ ᱨᱮ ᱛᱟᱲᱟᱢ ᱛᱟᱲᱟᱢ ᱛᱮ, ᱜᱟᱹᱰᱤ ᱢᱚᱴᱚᱨ ᱵᱟᱹᱱᱩᱜᱼᱟ, ᱵᱩᱨᱩ ᱮᱞᱟᱠᱟ ᱠᱟᱱᱟ, ᱚᱸᱰᱮ ᱠᱷᱚᱡ ᱱᱚᱝᱠᱟ ᱛᱩᱞ ᱠᱟᱛᱮ ᱮ ᱟᱹᱜᱩ ᱠᱮᱫᱮᱭᱟ ᱢᱤᱫᱴᱟᱝ ᱯᱮᱥᱮᱱᱴ ᱟᱨᱮ ᱵᱮᱥ ᱠᱮᱫᱮᱭᱟ ᱢᱮᱞᱮᱨᱤᱭᱟ ᱛᱮ᱾ ᱛᱚ ᱱᱚᱜᱼᱚ ᱱᱚᱝᱠᱟᱱ ᱨᱤᱭᱮᱞ ᱥᱴᱳᱨᱤ, ᱤᱱᱥᱯᱟᱭᱨᱮᱥᱚᱱ ᱥᱴᱳᱨᱤ ᱛᱟᱦᱮᱸ ᱠᱟᱱᱟ ᱚᱱᱟ ᱯᱷᱤᱞᱢ ᱨᱮ, ᱫᱚᱢᱚᱱ ᱯᱷᱤᱞᱢ ᱨᱮ᱾ ᱚᱱᱟ ᱱᱮᱥᱱᱟᱞ ᱟᱣᱟᱨᱰ ᱦᱚᱸᱭ ᱧᱟᱢ ᱞᱮᱜᱼᱟᱭ, ᱱᱮᱥᱱᱟᱞ ᱟᱣᱟᱨᱰ ᱦᱚᱸᱭ ᱧᱟᱢ ᱞᱮᱜᱼᱟᱭ ᱱᱚᱜᱼᱚᱭ ᱛᱤᱱᱟᱹᱜ ᱫᱤᱱ ᱦᱩᱭᱱᱟ᱾ ᱛᱚ ᱟᱹᱰᱤ ᱵᱷᱟᱹᱜᱤ ᱯᱷᱤᱞᱢ ᱛᱟᱦᱮᱸ ᱠᱟᱱᱟ, ᱟᱹᱰᱤ ᱨᱮᱠᱚᱨᱰ ᱞᱮᱫᱟᱭ, ᱢᱟᱱᱮ ᱟᱹᱰᱤ ᱠᱚᱢ ᱵᱟᱡᱮᱴ ᱛᱮ ᱵᱮᱱᱟᱣ ᱞᱮᱱᱟ, ᱢᱮᱱᱠᱷᱟᱱ ᱠᱳᱴᱤ ᱠᱳᱴᱤ ᱴᱟᱠᱟ ᱟᱹᱰᱤ ᱜᱟᱱᱮ ᱤᱱᱠᱚᱢ ᱞᱮᱫᱼᱟ ᱚᱱᱟ ᱯᱷᱤᱞᱢ ᱨᱮ᱾ ᱤᱱᱟᱹ ᱯᱚᱨᱮ ᱚᱱᱠᱟ ᱜᱮ ᱠᱤᱪᱷᱩ ᱜᱟᱱ ᱯᱷᱤᱞᱢ ᱠᱚ ᱦᱮᱡ ᱡᱟᱣᱨᱟᱭᱮᱱᱟ, ᱩᱲᱤᱭᱟ ᱯᱷᱤᱞᱢ ᱚᱱᱠᱟ ᱜᱮ ᱦᱤᱴ ᱮᱱᱟ, ᱟᱹᱰᱤ ᱵᱷᱟᱹᱜᱤ ᱦᱤᱴ ᱮᱱᱟ᱾ ᱟᱫᱚ ᱞᱟᱹᱭ ᱜᱟᱱᱚᱜᱚᱜᱼᱟ, ᱩᱱᱤ ᱟᱠᱴᱚᱨ ᱡᱟᱦᱟᱸᱭ ᱩᱛᱛᱚᱢ ᱢᱟᱦᱟᱱᱛᱤ ᱟᱨ ᱚᱯᱚᱨᱟᱡᱤᱛᱟ ᱛᱤᱠᱤᱱᱤᱡ ᱦᱚᱯᱚᱱ ᱵᱟᱵᱩᱥᱟᱱ ᱢᱟᱦᱟᱱᱛᱤ, ᱩᱱᱤ ᱦᱚᱸ ᱟᱹᱰᱤ ᱮᱠᱴᱤᱝ ᱞᱟᱭᱤᱱ ᱨᱮ ᱟᱹᱰᱤ ᱯᱩᱨᱟᱹ ᱟᱹᱰᱤ ᱵᱷᱟᱹᱜᱤ ᱮᱠᱴᱤᱝ ᱮᱫᱼᱟᱭ ᱱᱮᱛᱟᱨ᱾ ᱩᱱᱤ ᱦᱚᱸᱠᱚ ᱠᱩᱥᱤᱭᱟᱭ ᱠᱟᱱᱟ, ᱩᱱᱤᱭᱟᱜ ᱯᱷᱤᱞᱢ ᱠᱚᱦᱚᱸ ᱠᱚ ᱠᱩᱥᱤᱭᱟᱜ ᱠᱟᱱᱟ᱾ ᱟᱹᱰᱤ ᱵᱷᱟᱹᱜᱤ ᱩᱱᱤ ᱦᱚᱸ ᱟᱡᱟᱜ ᱮᱠᱴᱤᱝ ᱢᱟᱫᱽᱫᱷᱚᱢ ᱛᱮ ᱩᱲᱤᱥᱥᱟ ᱨᱮᱱ ᱦᱚᱲᱮ ᱛᱚᱞ ᱫᱚᱦᱚ ᱠᱟᱜ ᱠᱚᱣᱟᱭ᱾ ᱟᱫᱚ ᱢᱤᱫᱴᱟᱝ ᱜᱮ ᱛᱟᱹᱠᱤᱱᱟᱭ ᱦᱚᱯᱚᱱ, ᱡᱟᱦᱟᱸ ᱟᱹᱞᱤᱧ ᱦᱟᱸᱜ ᱞᱤᱧ ᱵᱟᱲᱟᱭᱟ᱾ ᱟᱫᱚ ᱩᱱᱠᱤᱱᱤᱡ ᱵᱟᱵᱟ ᱜᱮ ᱡᱟᱦᱟᱸᱭ ᱩᱛᱛᱚᱢ ᱢᱟᱦᱟᱱᱛᱤ, ᱩᱱᱠᱤᱱ ᱨᱤᱥᱮᱱᱴᱞᱤ ᱠᱤᱱ ᱵᱚᱸᱜᱟ ᱛᱟᱞᱟᱭᱮᱱᱟ᱾ ᱟᱫᱚ ᱞᱟᱹᱭ ᱜᱟᱱᱚᱜᱚᱜᱼᱟ ᱱᱚᱝᱠᱟ ᱩᱲᱤᱭᱟ ᱤᱱᱰᱟᱥᱴᱨᱤ ᱨᱮ ᱟᱫᱚ ᱥᱤᱱᱤᱭᱚᱨ ᱟᱠᱴᱚᱨ ᱞᱮᱠᱟᱛᱮ ᱡᱟᱦᱟᱸᱭ ᱢᱤᱫᱴᱟᱝ ᱧᱩᱛᱩᱢᱟᱱ ᱟᱨᱴᱤᱥᱴ ᱠᱤᱱ ᱛᱟᱦᱮᱸ ᱠᱟᱱᱟ, ᱧᱩᱛᱩᱢᱟᱱ ᱟᱠᱴᱚᱨ, ᱟᱫᱚ ᱦᱟᱸᱜ ᱵᱟᱹᱱᱩᱜ ᱠᱚᱣᱟ ᱚᱱᱠᱟ᱾ ᱚᱱᱠᱟ ᱫᱚ ᱢᱤᱫ ᱵᱟᱨ ᱫᱚ ᱢᱮᱱᱟᱜ ᱠᱚᱣᱟ, ᱢᱮᱱᱠᱷᱟᱱ ᱩᱲᱤᱭᱟ ᱯᱷᱤᱞᱢ ᱪᱮᱛᱟᱱ ᱨᱮ ᱩᱱᱠᱩᱣᱟᱜ ᱚᱵᱚᱫᱟᱱ ᱫᱚ ᱩᱱᱟᱹᱜ ᱫᱚ ᱵᱟᱹᱱᱩᱜᱼᱟ ᱱᱩᱠᱤᱱᱟᱜ ᱡᱟᱦᱟᱸ ᱛᱤᱱᱟᱹᱜ ᱛᱟᱦᱮᱸ ᱠᱟᱱᱟ᱾ ᱟᱹᱰᱤ ᱜᱟᱱ ᱯᱷᱤᱞᱢ ᱨᱮ ᱦᱤᱨᱳ, ᱟᱹᱰᱤ ᱜᱟᱱ ᱯᱷᱤᱞᱢ ᱨᱮ᱾ ᱟᱨ ᱤᱱᱟᱹ ᱯᱚᱨᱮ ᱦᱚᱸ ᱵᱟᱵᱟ ᱫᱷᱟᱹᱵᱤᱡ ᱦᱚᱸᱠᱤᱱ ᱨᱳᱞ ᱠᱟᱜᱼᱟ, ᱵᱟᱵᱟ ᱫᱷᱟᱹᱵᱤᱡ ᱠᱤᱱ ᱨᱳᱞ ᱠᱟᱜᱼᱟ, ᱱᱚᱝᱠᱟ ᱯᱷᱮᱢᱤᱞᱤ ᱠᱮᱨᱮᱠᱴᱟᱨ ᱟᱨᱴᱤᱥᱴ ᱞᱮᱠᱟ ᱦᱚᱸᱠᱤᱱ ᱨᱳᱞ ᱠᱟᱜᱼᱟ᱾ ᱟᱫᱚ ᱚᱱᱠᱟᱱᱟᱜ ᱨᱳᱞ ᱠᱚᱦᱚᱸ ᱠᱤᱱ ᱠᱚᱨᱟᱣ ᱠᱟᱜᱼᱟ᱾ ᱢᱮᱱᱠᱷᱟᱱ ᱪᱮᱫ ᱵᱚᱱ ᱞᱟᱹᱭᱟ, ᱱᱚᱣᱟ ᱯᱷᱤᱞᱢ ᱞᱟᱭᱤᱱ ᱨᱮᱱ ᱦᱚᱲ ᱢᱟ ᱥᱟᱹᱨᱤ ᱥᱮ ᱠᱷᱟᱹᱞᱤ ᱩᱱᱟᱹᱜ ᱦᱟᱸᱜ ᱵᱟᱹᱧ ᱵᱟᱲᱟᱭᱟ, ᱢᱮᱱᱠᱷᱟᱱ ᱡᱟᱦᱟᱸ ᱱᱤᱭᱩᱡᱽ ᱠᱚᱨᱮ ᱵᱷᱟᱭᱨᱟᱞᱚᱜ ᱠᱟᱱᱟ ᱚᱱᱟ ᱠᱚᱨᱮ ᱠᱷᱚᱱ ᱟᱸᱡᱚᱢ ᱵᱟᱲᱟ ᱠᱟᱛᱮᱫ ᱜᱮ ᱤᱧ ᱫᱩᱧ ᱞᱟᱹᱭᱮᱜᱼᱟ᱾ ᱞᱟᱹᱭᱟᱠᱚ ᱟᱹᱰᱤᱜᱟᱱ ᱯᱟᱹᱨᱣᱟᱹ ᱠᱚᱠᱚ ᱧᱩᱭ ᱜᱮᱭᱟ ᱯᱷᱤᱞᱢ ᱞᱟᱭᱤᱱ ᱨᱮᱱ ᱦᱚᱲ, ᱡᱟᱛᱨᱟ ᱞᱟᱭᱤᱱ ᱨᱮᱱ ᱦᱚᱲ᱾ ᱱᱚᱣᱟ ᱫᱚ ᱛᱤᱱᱟᱹᱜ ᱥᱟᱹᱨᱤ ᱛᱤᱱᱟᱹᱜ ᱠᱷᱟᱹᱞᱤ, ᱚᱱᱟ ᱫᱚ ᱫᱚᱨᱥᱚᱠ ᱦᱚᱸᱵᱚᱱ ᱵᱟᱲᱟᱭ ᱜᱮᱭᱟ ᱦᱟᱸᱜ, ᱡᱟᱦᱟᱸᱭ ᱚᱲᱟᱜ ᱠᱚᱨᱮᱱ ᱦᱚᱲ ᱠᱚ ᱟᱨᱴᱤᱥᱴ ᱠᱟᱱᱟ ᱠᱚ, ᱡᱟᱦᱟᱸᱭ ᱚᱲᱟᱜ ᱨᱮᱱ ᱦᱚᱲ ᱯᱷᱤᱞᱢ ᱞᱟᱭᱤᱱ, ᱡᱟᱛᱨᱟ ᱞᱟᱭᱤᱱ ᱠᱚᱠᱚ ᱪᱟᱞᱟᱣ ᱠᱟᱱᱟ, ᱩᱱᱠᱩ ᱠᱚ ᱞᱟᱹᱭ ᱫᱟᱲᱮᱭᱟᱜᱼᱟ ᱥᱟᱹᱨᱤ ᱠᱟᱛᱷᱟ ᱫᱚ, ᱯᱟᱹᱨᱣᱟᱹ ᱠᱚᱠᱚ ᱧᱩᱭᱟ ᱥᱮ ᱵᱟᱝᱟ᱾ ᱪᱮᱫᱟᱜ ᱥᱮ ᱤᱧ ᱡᱟᱛᱨᱟ ᱨᱤᱧ ᱠᱷᱟᱴᱟᱣ ᱟᱠᱟᱱᱟ, ᱱᱚᱜᱼᱚᱭ ᱦᱟᱸᱜ ᱟᱞᱵᱚᱢ ᱞᱟᱭᱤᱱ ᱠᱚᱨᱮ ᱦᱚᱸᱧ ᱠᱷᱟᱴᱟᱣ ᱟᱠᱟᱱᱟ᱾ ᱤᱧᱟᱹᱜ ᱚᱱᱠᱟ ᱵᱮᱰ ᱦᱮᱵᱤᱴ ᱞᱮᱠᱟᱛᱮ ᱢᱟ ᱵᱟᱝᱟ, ᱯᱟᱱ ᱯᱩᱸᱜᱤ ᱴᱷᱮᱡ ᱠᱷᱚᱡ ᱦᱟᱺᱰᱤ ᱯᱟᱹᱨᱣᱟᱹ ᱞᱮᱠᱟᱱᱟᱜ ᱚᱱᱠᱟᱱᱟᱜ ᱢᱟᱨᱟᱝ ᱱᱤᱥᱟᱹ ᱠᱚᱢᱟ ᱦᱟᱸᱜ ᱵᱟᱹᱱᱩᱜ ᱠᱟᱜᱼᱟ᱾ ᱤᱧ ᱢᱟ ᱤᱧᱟᱹᱜ ᱤᱧ ᱠᱟᱹᱢᱤᱭᱟ ᱟᱨᱤᱧ ᱩᱴᱷᱟᱹᱣ ᱦᱤᱡᱩᱜᱼᱟ᱾ ᱡᱟᱛᱨᱟ ᱯᱟᱹᱴᱤ ᱡᱚᱠᱷᱟᱜ ᱦᱚᱸ ᱰᱟᱱᱥ ᱤᱧ ᱪᱮᱫᱟᱜ ᱠᱚᱧ ᱩᱴᱷᱟᱹᱣ ᱦᱮᱡ ᱮᱱᱟ, ᱯᱮᱢᱮᱱᱴ ᱤᱧ ᱥᱟᱵ ᱠᱮᱜᱼᱟ᱾ ᱡᱟᱛᱨᱟ ᱡᱩᱫᱤ ᱦᱚᱸᱧ ᱪᱟᱞᱟᱜ ᱠᱟᱱᱟ, ᱥᱴᱮᱡᱽ ᱯᱨᱳᱜᱨᱟᱢ ᱦᱩᱭᱱᱟ, ᱥᱮᱛᱟᱜ ᱠᱷᱟᱱ ᱜᱤᱧ ᱩᱴᱷᱟᱹᱣ ᱦᱮᱡ ᱮᱱᱟ᱾ ᱥᱮᱛᱟᱜ ᱨᱮ ᱚᱱᱟ ᱰᱷᱚᱲᱚ ᱰᱷᱚᱲᱚ ᱢᱚᱲᱚ ᱢᱚᱲᱚ ᱦᱟᱱᱛᱮ ᱱᱟᱛᱮ ᱟᱹᱪᱩᱨᱚᱜ ᱢᱮ, ᱫᱟᱬᱟ ᱵᱟᱲᱟᱭ ᱢᱮ, ᱦᱟᱹᱱᱤ ᱥᱟᱞᱟᱜ ᱧᱮᱯᱮᱞ ᱢᱮ, ᱚᱱᱟ ᱥᱤᱥᱴᱮᱢ ᱤᱧᱟᱹᱜ ᱵᱟᱹᱱᱩᱜᱼᱟ᱾ ᱟᱫᱚ ᱚᱱᱟᱜᱮ, ᱟᱫᱚ ᱧᱩᱭᱟᱠᱚ ᱛᱤᱱᱨᱮ? ᱱᱚᱜᱼᱚᱭ ᱥᱮᱛᱟᱜ ᱵᱮᱲᱟ ᱠᱚ ᱧᱩᱭᱟ, ᱟᱨ ᱵᱟᱠᱷᱟᱡ ᱟᱹᱭᱩᱵ ᱵᱮᱲᱟ ᱦᱟᱸᱜ ᱧᱩ ᱦᱚᱲ ᱫᱚ ᱧᱩᱣᱟᱜ ᱜᱮᱢ ᱯᱟᱸᱡᱟᱭᱟ, ᱵᱟᱝ ᱧᱩ ᱦᱚᱲ ᱫᱚ ᱚᱱᱟ ᱥᱩᱨ ᱫᱚ ᱵᱟᱢ ᱵᱷᱤᱲᱟᱹᱜᱼᱟ᱾ ᱛᱚ ᱚᱱᱟ ᱠᱷᱟᱹᱛᱤᱨ ᱟᱫᱚ ᱩᱱᱠᱤᱱ ᱦᱚᱸᱠᱚ ᱞᱟᱹᱭ ᱵᱟᱲᱟᱭᱟ, ᱠᱟᱹᱴᱤᱡ ᱠᱤᱱ ᱰᱨᱤᱝᱠᱥ ᱧᱚᱜ ᱛᱟᱦᱮᱸᱜᱼᱟ, ᱠᱟᱹᱴᱤᱡ ᱯᱟᱹᱨᱣᱟᱹ ᱠᱚᱠᱤᱱ ᱧᱩ ᱵᱟᱲᱟᱭ ᱛᱟᱦᱮᱸᱜᱼᱟ, ᱡᱮᱦᱮᱛᱩ ᱦᱤᱨᱳ ᱠᱟᱱᱟ ᱠᱤᱱ ᱦᱟᱸᱜ᱾ ᱟᱫᱚ ᱧᱩ ᱠᱚᱢᱟ ᱚᱱᱠᱟ ᱢᱟ ᱦᱟᱸᱜ ᱦᱩᱭᱩᱜ ᱜᱮᱭᱟ ᱯᱟᱞᱮ ᱦᱟᱸᱜ᱾ ᱟᱫᱚ ᱚᱱᱟ ᱤᱫᱤ ᱠᱟᱛᱮᱫ ᱞᱤᱵᱷᱟᱨ ᱠᱚ ᱟᱹᱰᱤᱜᱟᱱ ᱰᱮᱢᱮᱡᱽ ᱮᱱ ᱛᱟᱹᱠᱤᱱᱟ᱾ ᱰᱮᱢᱮᱡᱽ ᱮᱱ ᱯᱚᱨᱮ ᱟᱹᱰᱤ ᱟᱹᱰᱤ ᱫᱤᱱ ᱫᱚ ᱵᱟᱝᱠᱤᱱ ᱵᱟᱧᱪᱟᱣ ᱟᱠᱟᱱᱟ, ᱢᱟᱱᱮ 70 ᱵᱚᱪᱷᱚᱨ, 80 ᱵᱚᱪᱷᱚᱨ, 90 ᱵᱚᱪᱷᱚᱨ, 100 ᱵᱚᱪᱷᱚᱨ, ᱩᱱᱟᱹᱜ ᱫᱷᱟᱹᱵᱤᱡ ᱫᱚ ᱵᱟᱝᱠᱤᱱ ᱵᱟᱧᱪᱟᱣ ᱞᱮᱱᱟ᱾ ᱡᱟᱹᱦᱩ 60 ᱵᱚᱪᱷᱚᱨ ᱫᱚᱠᱤᱱ ᱯᱟᱨᱚᱢ ᱠᱟᱜᱼᱟ᱾ ᱟᱫᱚ ᱤᱱᱟᱹ 60, 70 ᱮᱱᱮ ᱤᱱᱟᱹ ᱯᱟᱠᱷᱟ ᱯᱟᱹᱠᱷᱤ ᱨᱮᱜᱮ ᱦᱟᱸᱜ ᱠᱤᱱ ᱵᱚᱸᱜᱟ ᱛᱟᱞᱟ ᱟᱠᱟᱱᱟ᱾ ᱟᱫᱚ ᱞᱤᱵᱷᱚᱨ ᱠᱚ ᱰᱮᱢᱮᱡᱽ ᱮᱱ ᱠᱷᱟᱱ ᱟᱫᱚ ᱦᱟᱸᱜ ᱵᱟᱧᱪᱟᱣ ᱢᱟ ᱢᱩᱥᱠᱤᱞ ᱜᱮᱭᱟ᱾ ᱟᱫᱚ ᱚᱱᱟ ᱠᱷᱟᱹᱛᱤᱨ ᱠᱤᱱ ᱵᱚᱸᱜᱟ ᱛᱟᱞᱟᱭᱮᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱤᱱᱟᱹᱜ ᱠᱟᱛᱷᱟ ᱜᱤᱧ ᱞᱟᱹᱭ ᱥᱚᱫᱚᱨᱟ, ᱥᱟᱱᱟᱢ ᱠᱚᱴᱷᱮᱱ ᱨᱤᱠᱩᱭᱮᱥᱴ ᱛᱟᱦᱮᱱ ᱠᱟᱱᱟ᱾ ᱟᱫᱚ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱵᱚᱱᱟ, ᱡᱟᱛᱨᱟ ᱞᱟᱭᱤᱱ ᱨᱮ ᱦᱩᱭᱮᱱ ᱟᱨ ᱵᱟᱝ ᱯᱷᱤᱞᱢ ᱞᱟᱭᱤᱱ ᱠᱚᱨᱮ ᱦᱩᱭᱮᱱ, ᱟᱞᱵᱟᱢ ᱞᱟᱭᱤᱱ ᱠᱚᱨᱮ ᱦᱩᱭᱮᱱ, ᱧᱩ ᱫᱚ ᱠᱟᱹᱴᱤᱡ ᱵᱚᱱ ᱠᱚᱢ ᱠᱷᱟᱱ ᱵᱚᱱ ᱱᱟᱯᱟᱭᱚᱜᱼᱟ᱾ ᱪᱮᱫᱟᱜ ᱥᱮ ᱧᱩ ᱫᱚ ᱡᱟᱦᱟᱸᱭ ᱢᱤᱫ ᱦᱚᱲ ᱯᱷᱨᱤ ᱛᱮ ᱧᱩ, ᱢᱤᱫᱴᱟᱝ ᱠᱟᱹᱢᱤ ᱦᱩᱭᱮᱱ ᱛᱟᱭᱟ, ᱯᱷᱨᱤ ᱛᱮ ᱮᱢᱚᱜ ᱜᱮᱭᱟ, ᱢᱮᱱᱠᱷᱟᱱ ᱛᱟ ᱵᱚᱞᱮ ᱟᱵᱚ ᱦᱟᱸᱜ ᱵᱚᱱ ᱧᱩ ᱜᱚᱫᱟ, ᱚᱱᱠᱟ ᱫᱚ ᱵᱟᱭ ᱴᱷᱤᱠ ᱠᱟᱱᱟ᱾ ᱡᱩᱫᱤ ᱵᱟᱵᱚᱱ ᱵᱟᱹᱜᱤ ᱫᱟᱲᱮᱭᱟᱜ ᱠᱟᱱᱟ ᱦᱚᱸ, ᱵᱟᱹᱭ ᱵᱟᱹᱭ ᱛᱮᱵᱚᱱ ᱵᱟᱹᱜᱤ ᱢᱟ᱾ ᱡᱩᱫᱤ ᱤᱧ ᱫᱤᱱᱤᱧ ᱧᱩᱭᱮᱫ ᱛᱟᱦᱮᱸᱫ, ᱫᱤᱱ ᱫᱚ ᱵᱟᱹᱧ ᱧᱩᱭᱟ, 5 ᱫᱤᱱ ᱨᱮ ᱢᱤᱫ ᱫᱷᱟᱣ ᱤᱧ ᱧᱩᱭᱟ, ᱛᱟᱨᱯᱚᱨᱮ 10 ᱫᱤᱱ ᱨᱮ ᱢᱤᱫ ᱫᱷᱟᱣ ᱤᱧ ᱧᱩᱭᱟ, ᱛᱟᱨᱯᱚᱨᱮ ᱢᱤᱫ ᱪᱟᱸᱫᱳ ᱨᱮ ᱢᱤᱫ ᱫᱷᱟᱣ ᱤᱧ ᱧᱩᱭᱟ, ᱛᱟᱨᱯᱚᱨᱮ ᱯᱩᱨᱟᱹᱧ ᱵᱟᱹᱜᱤᱭᱟ᱾ ᱚᱱᱮ ᱚᱱᱠᱟ ᱛᱮᱫᱚ ᱵᱟᱹᱜᱤᱜ ᱜᱮᱭᱟ᱾ ᱟᱫᱚ ᱚᱱᱟᱜᱮ ᱧᱩ ᱵᱚᱱ ᱠᱚᱢ ᱠᱷᱟᱱ ᱫᱚ ᱟᱵᱚᱣᱟᱜ ᱦᱮᱞᱛᱷ ᱴᱷᱤᱠ ᱫᱷᱟᱨᱟ ᱛᱟᱦᱮᱱᱟ᱾ ᱟᱨ ᱡᱩᱫᱤ ᱧᱩ ᱚᱱᱠᱟ ᱠᱚᱱᱴᱤᱱᱤᱭᱩ ᱜᱮᱵᱚᱱ ᱪᱟᱹᱞᱩ ᱫᱚᱦᱚ ᱠᱟᱜᱼᱟ, ᱛᱚᱵᱮ ᱟᱜᱟᱢ ᱫᱤᱱ ᱨᱮ ᱟᱵᱚ ᱥᱟᱞᱟᱜ ᱦᱚᱸ ᱮᱴᱠᱮᱴᱚᱬᱮ ᱦᱩᱭᱩᱜᱼᱟ, ᱚᱱᱟ ᱫᱚ ᱪᱮᱫ ᱦᱚᱸ ᱜᱮᱨᱮᱱᱴᱤ ᱵᱟᱹᱱᱩᱜ ᱠᱟᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱟᱫᱚ ᱠᱚᱢᱮᱱᱴ ᱨᱮ ᱥᱮᱴᱮᱨ ᱞᱮᱱᱟ ᱟᱹᱰᱤᱜᱟᱱ ᱯᱷᱮᱱᱥ ᱠᱚᱠᱚ ᱠᱚᱢᱮᱱᱴ ᱞᱮᱜᱼᱟ, ᱚᱱᱟ ᱠᱷᱟᱹᱛᱤᱨ ᱱᱚᱣᱟ ᱵᱷᱤᱰᱤᱭᱳᱧ ᱟᱹᱜᱩ ᱠᱮᱜᱼᱟ᱾ ᱢᱟ ᱮᱱᱠᱷᱟᱱ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾